ᱮᱭᱟ, ᱴᱷᱤᱠ ᱡᱟᱭᱜᱟᱧ ᱦᱤᱡᱩᱜ ᱠᱟᱱᱟ ᱛᱚ? ᱴᱷᱤᱠ ᱡᱟᱭᱜᱟ ᱞᱮᱠᱟ ᱢᱟ ᱵᱟᱹᱧ ᱵᱩᱡᱷᱟᱹᱣᱮᱫᱼᱟ᱾ ᱩᱦᱩᱸ, ᱱᱚᱣᱟ ᱦᱚᱨ ᱜᱮ᱾ ᱟᱹᱰᱤ ᱥᱮᱫᱟᱭ ᱨᱮ, ᱢᱮᱱᱫᱚ 2 ᱥᱮᱨᱢᱟ ᱞᱟᱦᱟ ᱨᱤᱧ ᱦᱮᱡ ᱞᱮᱱᱟ ᱱᱚᱣᱟ ᱦᱚᱨ ᱛᱮ᱾ ᱤᱱᱟᱹ ᱛᱟᱭᱚᱢ ᱠᱷᱚᱡ ᱛᱮᱦᱮᱧ ᱫᱷᱟᱹᱵᱤᱡ ᱦᱮᱡ ᱜᱮ ᱵᱟᱹᱧ ᱦᱮᱡ ᱟᱠᱟᱱᱟ᱾ ᱮᱭᱟ, ᱪᱤᱠᱟᱹᱛᱮᱢ ᱦᱤᱡᱩᱜᱼᱟ ᱞᱟᱹᱭ ᱢᱮᱥᱮ? ᱤᱧᱟᱹᱜ ᱱᱟᱹᱭᱦᱟᱹᱨ ᱠᱷᱟᱱ ᱚᱱᱟ ᱢᱤᱫᱴᱟᱝ, ᱤᱧ ᱫᱟᱫᱟᱣᱟᱜ ᱱᱟᱹᱭᱦᱟᱹᱨ᱾ ᱟᱹᱰᱤ ᱨᱟᱹᱥᱠᱟᱹ ᱜᱮ ᱵᱩᱡᱷᱟᱹᱜᱼᱟ ᱥᱟᱸᱜᱟᱛ ᱠᱩᱲᱤ ᱥᱟᱞᱟᱜ ᱧᱮᱯᱮᱞᱚᱜ, ᱢᱮᱱᱠᱷᱟᱱ 2 ᱥᱮᱨᱢᱟ ᱛᱟᱭᱚᱢᱤᱧ ᱦᱤᱡᱩᱜ ᱠᱟᱱᱟ ᱤᱧ ᱫᱟᱫᱟᱣᱟᱜ ᱱᱟᱹᱭᱦᱟᱹᱨ ᱛᱮ᱾ ᱟᱫᱚ ᱠᱚ ᱴᱷᱤᱠᱟᱹᱭᱤᱧᱟ ᱥᱮ ᱵᱟᱝᱟ, ᱚᱱᱟ ᱦᱚᱸ ᱢᱟᱨᱟᱝ ᱠᱟᱛᱷᱟ ᱠᱟᱱᱟ᱾ ᱦᱟᱯᱮᱧ ᱪᱟᱞᱟᱣ ᱞᱮᱱ ᱜᱮ, ᱧᱩᱛᱩᱢ ᱠᱚᱢᱟᱧ ᱩᱭᱦᱟᱹᱨ ᱠᱟᱜᱼᱟ, ᱧᱩᱛᱩᱢ ᱧᱩᱢ ᱟᱛᱮ ᱤᱧ ᱦᱚᱦᱚ ᱟᱠᱚᱣᱟ ᱪᱷᱟᱴᱠᱟ ᱫᱩᱣᱟᱹᱨ ᱠᱷᱚᱱ᱾ ᱡᱩᱫᱤ ᱠᱚ ᱜᱚᱝ ᱠᱤᱫᱤᱧᱟ ᱵᱮᱥ ᱠᱟᱛᱷᱟ, ᱟᱨ ᱵᱟᱝᱠᱷᱟᱱ ᱫᱚ ᱥᱤᱫᱷᱟᱹᱧ ᱥᱚᱵᱚᱜ ᱥᱮᱱᱚᱜᱼᱟ᱾ ᱤᱧ ᱫᱟᱫᱟᱣᱟᱜ ᱱᱟᱹᱭᱦᱟᱹᱨ ᱢᱮᱱᱫᱚ ᱤᱧᱟᱹᱜ ᱦᱚᱸ ᱱᱟᱹᱭᱦᱟᱹᱨ ᱜᱮ᱾ ᱦᱟᱯᱮᱧ ᱪᱟᱞᱟᱣ ᱞᱮᱱ ᱜᱮ᱾ ᱭᱟ, ᱱᱩᱠᱩ ᱦᱚᱲ ᱠᱚᱫᱚ ᱚᱲᱟᱜ ᱨᱮᱫᱚ ᱢᱮᱱᱟᱜ ᱠᱚᱣᱟ ᱥᱮ ᱵᱟᱝᱟ? ᱚᱠᱚᱭ ᱦᱚᱸ ᱵᱟᱹᱧ ᱧᱮᱞ ᱧᱟᱢᱮᱫ ᱠᱚᱫᱚ᱾ ᱫᱩᱣᱟᱹᱨ ᱠᱚᱦᱚᱸ ᱵᱚᱱᱫ ᱜᱮᱭᱟ᱾ ᱦᱚᱲ ᱫᱚ ᱦᱮᱱᱟᱜ ᱠᱚᱣᱟ ᱥᱮ ᱵᱟᱝᱟ? ᱦᱟᱯᱮ, ᱥᱟᱸᱜᱟᱛ ᱠᱩᱲᱤᱭᱟᱜ ᱧᱩᱛᱩᱢ ᱧᱩᱢ ᱟᱛᱮᱫ ᱜᱤᱧ ᱦᱚᱦᱚ ᱩᱛᱟᱹᱨ ᱞᱮᱜᱮ᱾ ᱢᱟᱨᱟᱝᱤᱡ ᱪᱮᱫ ᱛᱟᱭ ᱧᱩᱛᱩᱢᱤᱧ ᱦᱤᱲᱤᱧ ᱠᱮᱜᱼᱟ᱾ ᱢᱟᱨᱟᱝ ᱥᱟᱸᱜᱟᱛ ᱠᱩᱱᱤ᱾ ᱮ ᱠᱩᱱᱤ ᱥᱟᱸᱜᱟᱛ, ᱠᱩᱱᱤ ᱥᱟᱸᱜᱟᱛ᱾ ᱚᱠᱚᱭ ᱦᱚᱸ ᱵᱟᱠᱚ ᱨᱚᱲᱮᱫ ᱫᱚ᱾ ᱤᱱᱟᱹ ᱛᱟᱞᱟᱭᱤᱡ ᱫᱚ ᱢᱩᱱᱤ ᱥᱟᱸᱜᱟᱛ᱾ ᱯᱩᱨᱟᱹ ᱦᱩᱰᱤᱧᱤᱡ ᱛᱟᱠᱚ ᱥᱩᱱᱤ ᱥᱟᱸᱜᱟᱛ᱾ ᱟᱪᱪᱷᱟ, ᱦᱟᱯᱮᱧ ᱦᱚᱦᱚ ᱞᱮᱜᱮ᱾ ᱮ ᱢᱩᱱᱤ ᱥᱟᱸᱜᱟᱛ! ᱚᱠᱚᱭ ᱦᱚᱦᱚᱭᱮᱜᱼᱟ? ᱚᱲᱟᱜ ᱨᱮᱫᱚ ᱢᱮᱱᱟᱜ ᱯᱮᱭᱟ ᱥᱮ ᱵᱟᱝ? ᱢᱮᱱᱟᱜ ᱞᱮᱜᱮᱭᱟ᱾ ᱢᱮᱱᱟᱜ ᱯᱮ ᱜᱮᱭᱟ ᱛᱚ? ᱟᱫᱚ ᱧᱮᱞᱤᱧ ᱟᱯᱮ ᱛᱚᱵᱮ ᱛᱚ ᱚᱠᱚᱭᱤᱧ ᱦᱮᱡ ᱟᱠᱟᱱᱟ᱾ ᱥᱟᱸᱜᱟᱛ, ᱥᱟᱸᱜᱟᱛ, ᱥᱟᱸᱜᱟᱛᱤᱧ ᱦᱮᱡ ᱟᱠᱟᱱᱟ, ᱥᱟᱸᱜᱟᱛ᱾ ᱵᱟᱦᱨᱮ ᱫᱤᱥᱚᱢ ᱠᱷᱚᱡ᱾ ᱦᱳᱭ, ᱦᱳᱭ, ᱫᱮᱞᱟ ᱱᱚᱛᱮ ᱜᱮ᱾ ᱵᱷᱤᱛᱤᱨ ᱥᱮᱱ ᱤᱧ ᱵᱚᱞᱚᱱᱟ᱾ ᱦᱳᱭ᱾ ᱭᱟ, ᱚᱲᱟᱜ ᱦᱚᱲ ᱫᱚᱠᱚ ᱚᱠᱟ ᱪᱟᱵᱟᱭᱮᱱᱟ ᱢᱟᱥᱮ? ᱦᱚᱦᱚᱣᱟᱫᱤᱧᱟᱭ ᱱᱚᱛᱮ ᱵᱷᱤᱛᱤᱨ ᱥᱮᱱ ᱵᱚᱞᱚ ᱦᱤᱡᱩᱜ ᱢᱮ᱾ ᱟᱨᱦᱚᱸ ᱱᱤᱛᱚᱜ ᱵᱷᱤᱛᱤᱨ ᱨᱤᱧ ᱵᱚᱞᱚᱭᱮᱱ ᱠᱷᱟᱱ ᱚᱠᱚᱭ ᱦᱚᱸ ᱵᱟᱹᱧ ᱧᱮᱞ ᱧᱟᱢᱮᱫ ᱠᱚᱣᱟ᱾ ᱥᱟᱸᱜᱟᱛ ᱠᱩᱲᱤ ᱛᱟᱠᱚ ᱫᱚ ᱢᱮᱱᱟᱜ ᱠᱚᱣᱟ ᱥᱮ ᱵᱟᱝ? ᱮ, ᱠᱩᱱᱤ ᱢᱩᱱᱤ ᱥᱩᱱᱤ! ᱠᱩᱱᱤ ᱢᱩᱱᱤ ᱥᱩᱱᱤ! ᱢᱮᱱᱟᱜ ᱞᱮᱜᱮᱭᱟ, ᱦᱟᱱᱟ ᱠᱩᱰᱟᱹᱢ ᱯᱟᱦᱴᱟ ᱨᱮᱞᱮ ᱯᱷᱟᱨᱪᱟ ᱵᱟᱲᱟᱭᱮᱫᱼᱟ᱾ ᱱᱤᱭᱟᱹ ᱫᱷᱟᱣ ᱫᱚ ᱠᱩᱱᱤ ᱵᱟᱠᱷᱟᱡ ᱢᱩᱱᱤ ᱵᱟᱠᱷᱟᱡ ᱥᱩᱱᱤ, ᱡᱟᱦᱟᱸᱭ ᱜᱮ ᱢᱤᱫᱴᱟᱝ ᱚᱲᱟᱜ ᱤᱫᱤ ᱠᱟᱛᱮ ᱤᱧ ᱥᱮᱱᱚᱜᱼᱟ, ᱡᱟᱦᱟᱸᱭ ᱜᱮ ᱤᱧ ᱟᱺᱜᱤᱨ ᱤᱫᱤ ᱠᱚᱣᱟ᱾ ᱮ ᱥᱟᱜᱟᱛ, ᱦᱮᱸ? ᱟᱢ ᱜᱮ ᱵᱟ? ᱦᱳᱭ, ᱤᱧ ᱜᱮ᱾ ᱟᱹᱰᱤ ᱫᱤᱱ ᱯᱚᱨᱮᱢ ᱦᱮᱡ ᱮᱱᱟ᱾ ᱟᱹᱰᱤ ᱫᱤᱱ ᱯᱚᱨᱮ, ᱦᱮᱸ᱾ ᱞᱚᱴᱟ ᱫᱟᱜ ᱠᱚᱧ ᱚᱰᱚᱠ ᱟᱢ ᱜᱮ᱾ ᱦᱟᱯᱮ, ᱦᱟᱯᱮ, ᱞᱚᱴᱟ ᱫᱟᱜ ᱛᱟᱭᱚᱢ ᱛᱮᱢ ᱚᱰᱚᱠᱟᱹᱧᱟ, ᱫᱩᱲᱩᱵ ᱞᱮᱱ ᱢᱮ, ᱫᱩᱲᱩᱵ ᱞᱮᱱ ᱢᱮ, ᱢᱤᱫᱴᱟᱝ ᱠᱟᱛᱷᱟ ᱢᱮᱱᱟᱜᱼᱟ, ᱫᱩᱲᱩᱵ ᱧᱚᱜᱚᱜ ᱢᱮ᱾ ᱞᱚᱴᱟ ᱫᱟᱜ ᱫᱚ ᱛᱟᱭᱚᱢ ᱛᱮ᱾ ᱟᱪᱪᱷᱟ, ᱥᱟᱸᱜᱟᱛ, ᱦᱮᱸ, ᱢᱩᱱᱤ ᱥᱟᱸᱜᱟᱛ᱾ ᱟᱫᱚ ᱦᱟᱱᱟ ᱫᱷᱟᱣ ᱦᱟᱱᱮ ᱧᱮᱯᱮᱞ ᱦᱩᱭ ᱞᱮᱱ ᱫᱚ, ᱵᱟᱨ ᱥᱮᱨᱢᱟ ᱞᱟᱦᱟᱨᱮ, ᱤᱧ ᱛᱟᱢᱤᱞᱱᱟᱰᱩ ᱠᱟᱹᱢᱤᱧ ᱪᱟᱞᱟᱣᱟ᱾ ᱦᱮᱸ᱾ ᱱᱤᱭᱟᱹ ᱫᱷᱟᱣ ᱦᱮᱡ ᱵᱟᱲᱟ ᱛᱮ ᱠᱟᱹᱴᱤᱡ ᱮᱴᱟᱜ ᱮᱴᱟᱜ ᱤᱧ ᱧᱮᱞᱮᱫ ᱢᱮᱭᱟ᱾ ᱮᱴᱟᱜ ᱜᱮᱢ ᱧᱮᱞ ᱦᱳᱭ᱾ ᱠᱟᱱᱟ᱾ ᱢᱮᱱᱫᱚ ᱮᱴᱟᱜ ᱢᱮᱱᱫᱚ, ᱦᱮᱸ, ᱚᱱᱮ ᱡᱮ ᱛᱟᱞᱟ ᱦᱚᱨ ᱦᱚᱨ ᱛᱮ ᱟᱨᱟᱜ ᱜᱮ ᱪᱮᱫ ᱤᱧ ᱧᱮᱞ ᱧᱟᱢᱮᱫ᱾ ᱟᱨᱟᱜ ᱜᱮᱢ ᱧᱮᱞ ᱧᱟᱢᱮᱫᱼᱟ᱾ ᱦᱚᱨᱟᱥᱤ ᱨᱮ ᱥᱤᱸᱫᱩᱨ᱾ ᱱᱚᱜᱼᱚᱭ ᱱᱮ ᱡᱷᱟᱹᱞ ᱢᱤᱫ ᱟᱨᱯᱟ ᱜᱟᱱ ᱚᱠᱚᱭ ᱥᱤᱸᱫᱩᱨ ᱠᱟᱣᱟᱫ ᱢᱮᱭᱟ? ᱚᱱᱟ ᱠᱟᱛᱷᱟ᱾ ᱦᱳᱭ᱾ ᱟᱢ ᱫᱟᱫᱟ ᱛᱮᱠᱚ? ᱤᱧ ᱫᱟᱫᱟ ᱛᱮᱠᱚ? ᱚᱠᱟ ᱤᱧ ᱫᱟᱫᱟ ᱢᱟ ᱢᱤᱫᱴᱟᱝ ᱮ ᱵᱟᱯᱞᱟ ᱞᱮᱱᱟᱭ, ᱟᱢ ᱦᱚᱸᱭ ᱤᱫᱤ ᱠᱮᱫ ᱢᱮ᱾ ᱩᱱᱤ ᱫᱚ ᱵᱟᱝᱟ᱾ ᱟᱫᱚ? ᱟᱨ ᱢᱤᱫᱴᱟᱝ ᱟᱢ ᱫᱟᱫᱟ᱾ ᱳᱦᱳ, ᱟᱨᱦᱚᱸ ᱢᱤᱫᱴᱟᱝ? ᱟᱨ ᱢᱤᱫᱴᱟᱝ ᱟᱢ ᱫᱚ ᱢᱮᱱᱫᱟ ᱟᱢ ᱫᱚᱢ ᱥᱮᱴᱮᱞ ᱩᱛᱟᱹᱨ ᱮᱱᱟ᱾ ᱤᱧ ᱫᱚ ᱵᱟᱢ ᱛᱟᱺᱜᱤ ᱞᱤᱫᱤᱧᱟ᱾ ᱪᱮᱫ ᱞᱮᱠᱟᱧ ᱛᱟᱺᱜᱤ ᱢᱮᱭᱟ? ᱟᱢᱟᱜ ᱩᱱᱟᱹᱜ ᱫᱤᱱ ᱢᱟᱲᱟᱝ ᱨᱮᱢ ᱪᱟᱞᱟᱣ ᱟᱠᱟᱱ ᱠᱟᱹᱢᱤ, ᱵᱟᱨ ᱥᱮᱨᱢᱟ ᱛᱟᱭᱚᱢᱮᱢ ᱦᱤᱡᱩᱜ ᱠᱟᱱᱟ᱾ ᱟᱨ ᱪᱮᱫ ᱞᱮᱠᱟᱧ ᱛᱟᱺᱜᱤ ᱢᱮᱭᱟ? ᱰᱟᱺᱜᱩᱣᱟᱹ ᱛᱤᱧ ᱵᱩᱰᱷᱤᱜᱼᱟ ᱥᱮ ᱪᱮᱫ? ᱦᱮᱸ, ᱚᱱᱟ ᱢᱟ ᱴᱷᱤᱠ ᱠᱟᱛᱷᱟ ᱜᱮ ᱡᱮ᱾ ᱪᱷᱟᱲᱟ ᱱᱩᱭ ᱢᱩᱱᱤ ᱥᱟᱸᱜᱟᱛ ᱜᱮᱥᱮ ᱵᱟᱭ ᱛᱟᱺᱜᱤ ᱞᱤᱫᱤᱧᱟᱭ᱾ ᱟᱨ ᱢᱤᱫᱴᱟᱝ ᱦᱮᱱᱟᱭ ᱫᱚ, ᱩᱱᱤ ᱦᱩᱰᱤᱧᱤᱡ ᱛᱟᱠᱚ, ᱥᱩᱱᱤ ᱥᱟᱸᱜᱟᱛ, ᱩᱱᱤ ᱫᱚ ᱯᱟᱞᱮ ᱰᱟᱺᱜᱩᱣᱟᱹ ᱜᱮᱭᱟᱭ, ᱩᱱᱤ ᱨᱮᱦᱚᱸ ᱤᱫᱤ ᱠᱟᱛᱮᱫ ᱚᱲᱟᱜ ᱛᱤᱧ ᱥᱮᱱᱚᱜᱼᱟ᱾ ᱛᱮᱦᱮᱧ ᱫᱚᱧ ᱵᱟᱯᱞᱟᱜᱼᱟ, ᱢᱟᱱᱮᱧ ᱵᱟᱯᱞᱟ ᱩᱛᱟᱹᱨᱚᱜᱼᱟ᱾ ᱮ ᱥᱟᱸᱜᱟᱛ᱾ ᱦᱮᱸ᱾ ᱪᱮᱫ ᱠᱚ ᱚᱱᱠᱟ ᱫᱚᱢ ᱩᱭᱦᱟᱹᱨᱚᱜ ᱠᱟᱱᱟ? ᱪᱮᱫ ᱤᱧ ᱩᱭᱦᱟᱹᱨᱚᱜ ᱠᱟᱱᱟ? ᱦᱮᱸ᱾ ᱵᱟᱝᱟ, ᱪᱮᱫ ᱦᱚᱸ ᱵᱟᱝᱟ, ᱪᱮᱫ ᱦᱚᱸ ᱵᱟᱝᱟ᱾ ᱟᱪᱪᱷᱟ᱾ ᱦᱳᱭ, ᱢᱟ ᱵᱮᱥ ᱨᱮ ᱛᱟᱦᱮᱸ ᱠᱚᱜ ᱢᱮ, ᱦᱳᱭ᱾ ᱟᱪᱪᱷᱟ, ᱥᱩᱱᱤ ᱥᱟᱸᱜᱟᱛ ᱚᱠᱟᱭᱮᱱᱟ? ᱥᱩᱱᱤ? ᱦᱳᱭ᱾ ᱢᱮᱱᱟᱭ ᱜᱮᱭᱟ᱾ ᱢᱮᱱᱟᱭ ᱜᱮᱭᱟ? ᱥᱩᱱᱤ ᱥᱟᱸᱜᱟᱛ ᱠᱟᱹᱴᱤᱡ ᱤᱧ ᱨᱚᱯᱚᱲ ᱧᱚᱜ ᱠᱚᱜᱼᱟ ᱦᱩᱱᱟᱹᱝ᱾ ᱨᱚᱯᱚᱲ ᱧᱚᱜᱚᱜᱼᱟ? ᱦᱳᱭ᱾ ᱟᱪᱪᱷᱟ, ᱴᱷᱤᱠ ᱜᱮᱭᱟ ᱛᱚᱵᱮ᱾ ᱦᱮᱸ᱾ ᱤᱧ ᱥᱟᱞᱟᱜ ᱮᱢ ᱧᱟᱯᱟᱢ ᱮᱱᱟ, ᱥᱩᱱᱤ ᱥᱟᱞᱟᱜ ᱧᱟᱯᱟᱢ ᱛᱚᱨᱟ᱾ ᱦᱳᱭ, ᱠᱟᱹᱴᱤᱡ ᱛᱟᱞᱟᱝ, ᱠᱟᱹᱴᱤᱡ ᱛᱟᱞᱟᱝ᱾ ᱦᱮᱸ ᱥᱟᱸᱜᱟᱛ᱾ ᱠᱩᱥᱤ ᱢᱚᱱᱮ ᱛᱮᱜᱮᱢ ᱨᱚᱲᱮᱜᱼᱟ ᱥᱮ ᱟᱹᱰᱤ ᱫᱩᱠ ᱫᱩᱠ ᱛᱮᱢ ᱨᱚᱲᱮᱜᱼᱟ? ᱫᱩᱠ ᱫᱩᱠ ᱫᱚ ᱵᱟᱝᱟ, ᱠᱩᱥᱤᱭᱟᱹᱧ ᱢᱟ ᱱᱚᱝᱠᱟ ᱜᱮ ᱡᱟᱣ ᱠᱷᱚᱱᱤᱧ ᱨᱚᱲᱟ᱾ ᱮ ᱥᱟᱸᱜᱟᱛ, ᱛᱤᱨᱮᱢ ᱥᱮᱴᱮᱨ ᱮᱱᱟ? ᱚᱦᱚ, ᱟᱢ ᱜᱮᱢ ᱨᱚᱲᱮᱫ ᱛᱟᱦᱮᱸᱫ ᱫᱚ᱾ ᱟᱢ ᱜᱮᱢ ᱨᱚᱲ ᱥᱟᱰᱮᱭᱟᱫᱤᱧ ᱛᱟᱦᱮᱸᱫ ᱥᱮ? ᱦᱳᱭ, ᱤᱧ ᱜᱮ᱾ ᱪᱮᱫ ᱪᱤᱠᱟᱹᱭᱮᱱᱟ ᱥᱟᱸᱜᱟᱛ? ᱮ ᱥᱟᱸᱜᱟᱛ, ᱪᱤᱠᱟᱹᱭᱮᱱᱟ? ᱪᱤᱠᱟᱹᱭᱮᱱᱟ? ᱪᱤᱠᱟᱹᱜ ᱠᱟᱱᱟ ᱥᱟᱸᱜᱟᱛ? ᱱᱚᱰᱮ ᱫᱚ ᱫᱩᱲᱩᱵ ᱵᱟᱝ ᱜᱟᱱᱚᱜ ᱠᱟᱱᱟ ᱥᱮ? ᱫᱩᱲᱩᱵ ᱫᱚ ᱜᱟᱱᱚᱜ ᱠᱟᱱ᱾ ᱫᱩᱲᱩᱵ ᱟᱠᱟᱱ ᱫᱚ ᱥᱟᱸᱜᱟᱛ᱾ ᱥᱟᱸᱜᱟᱛ, ᱦᱟᱯᱮ, ᱫᱩᱲᱩᱵ ᱫᱚ ᱜᱟᱱᱚᱜ ᱠᱟᱱ ᱜᱮᱭᱟ᱾ ᱤᱧ ᱵᱤᱱ ᱯᱟᱜᱽᱞᱟ ᱦᱚᱪᱚᱭᱤᱧᱟ ᱥᱟᱸᱜᱟᱛ᱾ ᱯᱟᱜᱽᱞᱟ? ᱪᱮᱫᱟᱜ? ᱥᱩᱫᱷᱩ ᱵᱟᱨ ᱥᱮᱨᱢᱟ ᱨᱮᱱᱟᱜ ᱠᱟᱛᱷᱟ, ᱥᱩᱫᱷᱩ ᱵᱟᱨ ᱥᱮᱨᱢᱟ᱾ ᱦᱮᱸ, ᱥᱩᱫᱷᱩ 2 ᱥᱮᱨᱢᱟ ᱵᱟᱠᱷᱨᱟ ᱛᱟᱢᱤᱞᱱᱟᱰᱩᱧ ᱪᱟᱞᱟᱣ ᱞᱮᱱᱟ, ᱦᱮᱸ? ᱯᱩᱭᱥᱟᱹ ᱵᱚᱛᱚᱨ ᱟᱹᱜᱩ᱾ ᱚᱲᱟᱜ ᱦᱚᱸ ᱵᱟᱹᱧ ᱥᱮᱴᱮᱨ ᱟᱠᱟᱱᱟ, ᱥᱤᱫᱷᱟᱹ ᱥᱟᱸᱜᱟᱛ ᱠᱩᱲᱤ ᱛᱟᱠᱚ ᱚᱲᱟᱜ ᱤᱧ ᱦᱤᱡᱩᱜ ᱠᱟᱱᱟ, ᱪᱮᱫᱟᱜ ᱥᱮ ᱥᱟᱸᱜᱮ ᱥᱟᱸᱜᱟᱛ ᱠᱩᱲᱤ ᱢᱮᱱᱟᱜ ᱯᱮᱭᱟ, ᱢᱤᱫᱴᱟᱝ ᱜᱟᱱ ᱫᱚ ᱯᱟᱞᱮ ᱡᱟᱞᱟᱢ ᱨᱮ ᱡᱷᱟᱹᱞᱤᱜ ᱜᱮᱭᱟᱭ, ᱚᱱᱟ ᱵᱷᱟᱹᱵᱤ ᱠᱟᱛᱮᱧ ᱦᱮᱡ ᱞᱮᱱᱟ᱾ ᱢᱮᱱᱫᱚ ᱵᱟᱦᱨᱮ ᱠᱷᱚᱱ ᱥᱤᱫᱷᱟᱹ ᱱᱚᱰᱮ? ᱥᱤᱫᱷᱟᱹ ᱱᱚᱰᱮ᱾ ᱟᱫᱚ ᱞᱟᱹᱰᱩ ᱠᱚ ᱯᱟᱪᱮᱢ ᱟᱹᱜᱩ ᱞᱟᱹᱰᱩ ᱫᱚ ᱦᱟᱯᱮ, ᱞᱟᱹᱰᱩ ᱫᱚ ᱛᱟᱭᱚᱢ ᱛᱮᱧ ᱚᱰᱚᱠᱟ, ᱦᱮᱱᱟᱜ ᱜᱮᱭᱟ᱾ ᱯᱩᱭᱥᱟᱹ ᱠᱚ 50,000 ᱴᱟᱠᱟᱧ ᱟᱹᱜᱩ ᱛᱟᱨᱟ ᱞᱮᱜᱼᱟ᱾ ᱥᱟᱹᱨᱤ? ᱟᱫᱚᱧ ᱵᱷᱟᱹᱵᱤᱭᱮᱜᱼᱟ, ᱛᱮᱦᱮᱧ ᱦᱩᱱᱟᱹᱝ ᱤᱧ ᱤᱫᱤ ᱠᱮᱭᱟ, ᱢᱤᱫᱴᱟᱝ ᱜᱟᱱ ᱫᱚᱧ ᱤᱫᱤ ᱛᱟᱨᱟ ᱠᱮᱭᱟ, ᱢᱤᱫᱴᱟᱝ ᱥᱟᱸᱜᱟᱛ ᱠᱩᱲᱤᱧ ᱵᱷᱟᱹᱵᱤ ᱞᱮᱜᱼᱟ᱾ ᱢᱮᱱᱠᱷᱟᱱ ᱱᱩᱭᱟᱜ ᱦᱚᱨᱟᱥᱤ ᱨᱮ ᱛᱟᱞᱟ ᱛᱟᱞᱟ ᱛᱮ ᱥᱤᱸᱫᱩᱨ 3 ᱠᱤᱞᱳᱢᱤᱴᱟᱨ ᱜᱟᱱᱤᱧ ᱧᱮᱞ ᱠᱮᱜᱼᱟ᱾ ᱟᱨ ᱥᱟᱸᱜᱟᱛ, ᱥᱩᱱᱤ ᱥᱟᱸᱜᱟᱛ, ᱟᱢ ᱫᱚ ᱪᱮᱫ ᱮᱢ ᱡᱚᱢ ᱠᱮᱜᱼᱟ 2 ᱥᱮᱨᱢᱟ ᱵᱷᱤᱛᱤᱨ ᱨᱮ ᱩᱱᱟᱹᱜ ᱮᱢ ᱚᱵᱚᱨᱟ ᱪᱟᱵᱟᱭᱮᱱ ᱫᱚ? ᱚᱵᱚᱨᱟ ᱫᱚ ᱵᱟᱝᱟ ᱥᱟᱸᱜᱟᱛ᱾ ᱢᱩᱴᱤ ᱪᱟᱵᱟᱭᱮᱱ ᱫᱚᱢ ᱪᱤᱠᱟᱹᱛᱮ? ᱟᱢ ᱫᱚ ᱛᱤᱱᱟᱹᱜ ᱠᱚ ᱮᱢ ᱠᱟᱣ ᱢᱮ? ᱚᱦᱚ, ᱡᱚᱢᱟᱜ ᱵᱟ? ᱦᱳᱭ, ᱦᱳᱭ᱾ ᱟᱹᱰᱤ ᱫᱩᱠ ᱨᱮᱱᱟᱜ ᱠᱟᱛᱷᱟ ᱫᱚ᱾ ᱫᱩᱠ ᱮᱢ ᱵᱩᱡᱷᱟᱹᱣᱮᱫᱼᱟ? ᱪᱮᱫᱟᱜ ᱮᱢ ᱫᱩᱠᱩᱜ ᱠᱟᱱᱟ ᱚᱱᱠᱟ ᱫᱚ? ᱟᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱟᱫᱚᱧ ᱵᱷᱟᱹᱵᱤ ᱞᱮᱜᱼᱟ ᱢᱤᱫᱴᱟᱝ, ᱦᱩᱭᱱᱟ ᱢᱤᱫᱴᱟᱝ᱾ ᱪᱮᱫ ᱮᱢ ᱵᱷᱟᱹᱵᱤ ᱞᱮᱜᱼᱟ? ᱤᱧᱤᱧ ᱵᱷᱟᱹᱵᱤ ᱞᱮᱜᱼᱟ ᱢᱩᱱᱤ ᱥᱟᱸᱜᱟᱛ ᱵᱟᱝ ᱨᱮᱦᱚᱸ ᱥᱩᱱᱤ ᱥᱟᱸᱜᱟᱛ ᱡᱟᱦᱟᱸᱭ ᱜᱮ ᱦᱩᱱᱟᱹᱝ ᱢᱤᱫᱴᱟᱝ ᱜᱟᱱ ᱫᱚ ᱤᱧᱤᱡ ᱫᱩᱞᱟᱹᱲ ᱜᱟᱛᱮ ᱢᱮᱱᱛᱮ ᱤᱧ ᱥᱟᱡᱟᱣ ᱠᱤᱱᱟ᱾ ᱢᱮᱱᱠᱷᱟᱱ ᱢᱤᱫᱴᱟᱝ ᱦᱚᱸ ᱚᱠᱚᱭ ᱦᱚᱸ ᱵᱟᱹᱵᱤᱱ ᱜᱟᱱ ᱞᱮᱱᱟ᱾ ᱟᱨ ᱦᱟᱹᱱᱤ ᱠᱩᱱᱤ ᱥᱟᱸᱜᱟᱛ ᱢᱟ ᱵᱟᱹᱧ ᱧᱮᱞᱮ ᱠᱟᱱ ᱫᱚ, ᱚᱠᱟᱭᱮᱱᱟᱭ? ᱩᱱᱤ ᱵᱟ? ᱩᱱᱤ ᱫᱚ ᱯᱟᱞᱮ ᱰᱟᱺᱜᱩᱣᱟᱹ ᱜᱮᱭᱟ, ᱩᱱᱤ ᱨᱮᱦᱚᱸᱧ ᱤᱫᱤᱭᱮᱭᱟ᱾ ᱰᱟᱺᱜᱩᱣᱟᱹ? ᱦᱮᱸ? ᱩᱱᱤ ᱫᱚ ᱟᱹᱰᱤ ᱢᱟᱲᱟᱝ ᱨᱮᱞᱮ ᱡᱟᱶᱟᱭ ᱟᱠᱟᱫᱮᱭᱟ᱾ ᱟᱞᱮ ᱜᱤᱫᱽᱨᱟᱹ ᱠᱚ ᱢᱮᱱᱟᱜ ᱠᱚᱛᱮ? ᱦᱳᱭ, ᱢᱤᱫᱴᱤᱡ ᱠᱚᱲᱟ ᱜᱤᱫᱽᱨᱟᱹ ᱛᱟᱭ᱾ ᱠᱚᱲᱟ ᱜᱤᱫᱽᱨᱟᱹ ᱠᱚ ᱡᱟᱱᱟᱢ ᱦᱩᱭ ᱠᱮᱫ? ᱦᱳᱭ᱾ ᱮ ᱥᱟᱸᱜᱟᱛ᱾ ᱦᱮᱸ, ᱞᱟᱹᱰᱩ ᱮᱢᱟ ᱞᱮ᱾ ᱞᱟᱹᱰᱩ ᱫᱚᱧ ᱟᱹᱜᱩ ᱠᱟᱜᱼᱟ, ᱢᱮᱱᱠᱷᱟᱱ ᱞᱟᱹᱰᱩ ᱫᱚ ᱵᱟᱹᱧ ᱮᱢᱟ᱾ ᱞᱟᱹᱰᱩ ᱵᱟᱹᱧ ᱮᱢᱟ᱾ ᱟᱫᱚ? ᱞᱚᱴᱟ ᱫᱟᱜ ᱦᱚᱸ ᱟᱞᱚᱵᱤᱱ ᱩᱰᱩᱠᱟ᱾ ᱦᱮᱸ, ᱪᱮᱫᱟᱜ? ᱞᱚᱴᱟ ᱫᱟᱜ ᱵᱮᱠᱟᱨᱚᱜᱼᱟ᱾ ᱪᱮᱫᱟᱜ ᱠᱟᱛᱮ ᱟᱹᱲᱤᱥᱚᱜ ᱫᱚ? ᱟᱹᱲᱤᱥ ᱫᱚ ᱵᱟᱝᱟ, ᱤᱧ ᱫᱚ ᱪᱟᱞᱟᱣ ᱦᱟᱯᱮ ᱥᱮ ᱥᱟᱸᱜᱟᱛ᱾ ᱟᱫᱚ ᱢᱤᱫ ᱜᱷᱟᱹᱲᱤᱡ ᱮ ᱥᱟᱸᱜᱟᱛ, ᱵᱟᱥᱟ ᱢᱮᱥᱮ ᱡᱤᱞ ᱞᱮ ᱩᱛᱩ ᱟᱢ ᱫᱚ᱾ ᱡᱤᱞ ᱯᱮ ᱩᱛᱩ ᱠᱮᱫ, ᱟᱲᱟᱜ ᱯᱮ ᱩᱛᱩ ᱠᱮᱫ, ᱠᱚᱸᱦᱰᱟ ᱯᱮ ᱩᱛᱩ ᱠᱮᱫ, ᱟᱹᱞᱩ ᱯᱮ ᱨᱟᱯᱟᱜ ᱠᱮᱫ, ᱵᱮᱸᱜᱟᱲ ᱯᱮ ᱥᱤᱯᱤ ᱠᱮᱫ᱾ ᱪᱮᱫ ᱦᱚᱸ ᱵᱟᱹᱧ ᱡᱚᱢᱟ ᱤᱧ ᱫᱚ, ᱪᱟᱞᱟᱣ ᱩᱛᱟᱹᱨᱚᱜ ᱟᱹᱧ ᱤᱧ ᱫᱚ᱾ ᱟᱫᱚ ᱚᱱᱠᱟᱢ ᱨᱟᱹᱜᱤᱜᱼᱟ? ᱟᱫᱚ ᱵᱟᱝ ᱵᱟᱹᱧ ᱨᱟᱹᱜᱤᱜᱼᱟ, ᱵᱟᱝᱟ, ᱵᱟᱝᱟ, ᱵᱟᱹᱧ ᱨᱟᱹᱜᱤᱜᱼᱟ᱾ 2 ᱥᱮᱨᱢᱟ ᱯᱚᱨᱮ ᱢᱤᱫᱴᱟᱝ ᱟᱥᱟ ᱠᱟᱛᱮ 50 50,000 ᱴᱟᱠᱟ, 6 ᱴᱟᱠᱟ ᱨᱮᱱᱟᱜ ᱞᱟᱹᱰᱩ ᱥᱟᱢᱵᱟᱣ ᱠᱟᱛᱮ ᱤᱧ ᱦᱮᱡ ᱮᱱᱟ ᱱᱚᱣᱟ ᱫᱷᱩᱞᱟᱹ ᱨᱮ᱾ ᱢᱤᱫᱴᱟᱝ ᱜᱟᱱᱤᱧ ᱟᱥᱟ ᱞᱮᱜᱼᱟ, ᱥᱟᱸᱜᱟᱛ ᱠᱩᱲᱤ ᱦᱮᱱᱟᱜ ᱠᱚᱣᱟ, ᱥᱟᱸᱜᱮ ᱥᱟᱸᱜᱟᱛ ᱠᱩᱲᱤ, ᱤᱧ ᱫᱟᱫᱟ ᱱᱟᱹᱭᱦᱟᱹᱨᱤᱧ ᱥᱮᱱᱚᱜ ᱠᱟᱱᱟ, ᱟᱹᱰᱤ ᱠᱩᱥᱤ ᱨᱟᱹᱥᱠᱟᱹ, ᱛᱷᱩᱛᱤ ᱢᱚᱡᱟ ᱢᱮᱱᱟᱜ ᱠᱚᱣᱟ, ᱢᱤᱫᱴᱟᱝ ᱜᱟᱱᱤᱧ ᱵᱟᱯᱞᱟ ᱠᱚᱣᱟ᱾ ᱢᱮᱱᱠᱷᱟᱱ ᱱᱚᱰᱮ ᱦᱮᱡ ᱠᱟᱛᱮ ᱦᱟᱱᱮ ᱥᱤᱸᱫᱩᱨ ᱟᱠᱟᱱᱟᱭ, ᱦᱮᱸ ᱡᱮ, ᱦᱮᱸ, ᱱᱟᱣᱟ ᱯᱮᱲᱟ ᱵᱟᱠᱷᱨᱟᱭ ᱥᱟᱯᱲᱟᱜ ᱠᱟᱱᱟᱭ, ᱟᱫᱚ ᱤᱧ ᱫᱚ ᱪᱮᱫ ᱤᱧ ᱪᱤᱠᱟᱹᱭᱟ? ᱮ ᱥᱟᱸᱜᱟᱛ, ᱟᱫᱚ ᱵᱟᱢ ᱞᱟᱹᱭᱮᱜᱼᱟ ᱩᱱᱟᱹᱜ ᱮᱢ ᱠᱩᱥᱤᱭᱟᱞᱮ ᱠᱟᱱ ᱛᱟᱦᱮᱸᱫ ᱢᱮᱱᱛᱮ, ᱵᱟᱞᱮ ᱡᱟᱶᱟᱭ ᱠᱚᱜᱼᱟ᱾ ᱟᱫᱚᱧ ᱵᱷᱟᱹᱵᱤ ᱞᱮᱜᱼᱟ, ᱡᱚᱛᱚ ᱦᱚᱲ ᱜᱮ ᱢᱮᱱᱟᱜ ᱯᱮᱭᱟ, ᱯᱟᱞᱮ ᱢᱤᱫᱴᱟᱝ ᱜᱟᱱ ᱫᱚᱯᱮ ᱥᱟᱨᱮᱡᱚᱜ ᱜᱮᱭᱟ᱾ ᱚᱱᱟ ᱢᱮᱱᱛᱮ 2 ᱥᱮᱨᱢᱟ ᱵᱷᱤᱛᱤᱨ ᱨᱮ ᱟᱯᱮ ᱫᱚ ᱡᱷᱚᱛᱚ ᱯᱮ ᱡᱟᱶᱟᱭ ᱵᱟᱹᱜᱤᱭᱟᱫᱤᱧᱟ᱾ 2 ᱥᱮᱨᱢᱟ ᱵᱷᱤᱛᱤᱨ ᱨᱮ ᱢᱤᱫ ᱡᱚᱠᱷᱟ ᱜᱟᱱᱮᱢ ᱯᱷᱳᱱ ᱞᱮᱜᱼᱟ? ᱥᱟᱸᱜᱟᱛ ᱠᱚᱲᱟᱣᱟᱜ ᱠᱟᱛᱷᱟ ᱵᱟᱯᱮ ᱩᱭᱦᱟᱹᱨᱟ, ᱟᱫᱚᱧ ᱵᱟᱲᱟᱭ ᱫᱚ ᱦᱮᱱᱟᱜ ᱯᱮ ᱜᱮᱭᱟ᱾ ᱟᱫᱚ ᱪᱮᱫ ᱫᱤᱱ ᱜᱮ ᱟᱢ ᱜᱮᱞᱮ ᱛᱟᱺᱜᱤ ᱠᱟᱢᱟ? ᱟᱫᱚ? ᱟᱨ ᱮᱴᱟᱜ ᱟᱢ ᱫᱟᱫᱟ ᱛᱟᱠᱚ ᱠᱚᱞᱮ ᱧᱟᱢ ᱠᱮᱫ ᱠᱚᱫᱚ᱾ ᱩᱭᱦᱟᱹᱨ ᱯᱮ ᱥᱮ, ᱦᱟᱱᱮ ᱯᱮᱲᱟ ᱦᱤᱨᱤ ᱯᱮ ᱪᱟᱞᱟᱜ ᱛᱟᱦᱮᱸᱜᱼᱟ ᱟᱞᱮ ᱚᱲᱟᱜ, ᱛᱤᱱᱟᱹᱜ ᱠᱩᱥᱤ ᱨᱟᱹᱥᱠᱟᱹ ᱵᱚᱱ ᱢᱚᱡᱟᱭ ᱛᱟᱦᱮᱸᱜᱼᱟ᱾ ᱤᱧ ᱢᱟ ᱠᱷᱟᱹᱞᱤ ᱟᱹᱛᱩ ᱨᱮ ᱦᱤᱨᱳ ᱠᱟᱛᱮ ᱤᱧ ᱫᱟᱬᱟᱭ ᱛᱟᱦᱮᱸᱜᱼᱟ, ᱦᱚᱲᱤᱧ ᱢᱮᱛᱟ ᱠᱚ ᱛᱟᱦᱮᱸᱜᱼᱟ, ᱤᱧ ᱫᱚ ᱠᱷᱟᱹᱞᱤ ᱥᱟᱸᱜᱮ ᱥᱟᱸᱜᱟᱛ ᱠᱩᱲᱤ ᱛᱤᱧ, ᱥᱟᱸᱜᱮ ᱥᱟᱸᱜᱟᱛ ᱠᱩᱲᱤ᱾ ᱠᱷᱟᱹᱞᱤ ᱱᱚᱜᱼᱚᱭ ᱱᱚᱣᱟ ᱪᱚᱥᱢᱟ ᱢᱟ ᱚᱱᱟ ᱠᱷᱟᱹᱛᱤᱨ ᱤᱧ ᱠᱤᱨᱤᱧ ᱞᱮᱜᱼᱟ, 500 ᱴᱟᱠᱟ ᱛᱤᱧ ᱠᱤᱨᱤᱧ ᱠᱮᱜᱼᱟ ᱟᱯᱮ ᱴᱷᱮᱱ ᱦᱤᱨᱳᱜ ᱵᱟᱠᱷᱨᱟ᱾ ᱢᱮᱱᱠᱷᱟᱱ ᱪᱮᱫ ᱦᱚᱸ ᱞᱟᱵᱷ ᱜᱮ ᱵᱟᱝ ᱦᱩᱭ ᱞᱮᱱᱟ, ᱡᱷᱚᱛᱚ ᱠᱚ ᱡᱟᱶᱟᱭ ᱪᱟᱵᱟᱭᱮᱱᱟ᱾ ᱤᱧ ᱫᱚᱧ ᱛᱟᱦᱮᱸᱭᱮᱱᱟ ᱰᱟᱺᱜᱩᱣᱟᱹ ᱛᱮ᱾ ᱵᱟᱝᱟ, ᱵᱟᱝᱟ, ᱪᱮᱫ ᱦᱚᱸ ᱵᱟᱝᱟ, ᱤᱧ ᱫᱚᱧ ᱩᱴᱷᱟᱹᱜ ᱠᱟᱱᱟ᱾ ᱵᱟᱝᱟ, ᱵᱟᱝᱟ, ᱦᱟᱯᱮ, ᱦᱟᱯᱮ᱾ ᱟᱸᱡᱚᱢ ᱢᱮᱥᱮ, ᱟᱸᱡᱚᱢ ᱢᱮᱥᱮ᱾ ᱤᱧ ᱫᱚ ᱟᱞᱚᱵᱤᱱ ᱜᱚᱦᱚᱲ ᱵᱟᱲᱟᱭᱟ, ᱟᱞᱚᱵᱤᱱ ᱜᱚᱦᱚᱲ ᱵᱟᱲᱟᱭᱟ᱾ ᱤᱧ ᱫᱚ ᱵᱟᱹᱧ ᱵᱟᱥᱟᱜ᱾ ᱵᱟᱝᱟ, ᱵᱟᱹᱧ ᱵᱟᱥᱟᱜ᱾